ᱥᱩᱡ᱾ ᱪᱮᱫ ᱭᱟ ᱟᱹᱣᱨᱤ ᱜᱮᱢ ᱢᱤᱛᱟᱹᱧ ᱠᱟᱱᱟ? ᱟᱭᱩ, ᱟᱨᱦᱚᱸ ᱵᱤᱫᱷᱩ ᱨᱟᱯᱟᱜ ᱦᱮᱨᱮᱞ, ᱟᱨᱦᱚᱸ ᱞᱮ ᱜᱚᱞᱟᱹᱧ ᱠᱟᱱᱟ᱾ ᱦᱮᱸ, ᱞᱟᱸᱫᱟᱭᱟᱹᱧ ᱢᱩᱞᱩᱡ ᱢᱩᱞᱩᱡ ᱟᱨ ᱜᱚᱞᱟᱹᱧ ᱥᱩᱭᱩᱨ ᱥᱩᱡ᱾ ᱚᱱᱟᱛᱮ ᱤᱧ ᱵᱟᱵᱟ ᱤᱧᱟᱜ ᱧᱩᱛᱩᱢᱮ ᱫᱚᱦᱚ ᱟᱠᱟᱫᱟᱭ ᱥᱩᱭᱩᱨ ᱥᱩᱡ, ᱢᱮᱱᱮᱫ ᱛᱩᱭᱩ ᱥᱩᱡ ᱛᱟᱹᱵᱤᱡ᱾ ᱱᱟᱯᱟᱭ ᱠᱟᱛᱷᱟ, ᱢᱮᱱᱠᱷᱟᱱ ᱱᱚᱰᱮ ᱫᱚ ᱪᱮᱫᱟᱜ ᱮᱢ ᱦᱮᱡ ᱟᱠᱟᱱᱟ? ᱚᱱᱟ ᱦᱚᱸ ᱱᱟᱯᱟᱭ ᱠᱟᱛᱷᱟ᱾ ᱦᱟᱯᱮ ᱦᱟᱯᱮ, ᱢᱤᱫᱴᱟᱝ ᱵᱤᱲᱤᱧ ᱫᱷᱚᱨᱟᱣ ᱞᱮᱜᱮ᱾ ᱞᱟᱹᱭᱫᱟᱹᱧ, ᱟᱢ ᱜᱮ ᱱᱚᱰᱮ ᱪᱮᱫ ᱞᱟᱹᱜᱤᱫ ᱮᱢ ᱦᱮᱡ ᱟᱠᱟᱱᱟ, ᱞᱟᱹᱭ ᱢᱮᱥᱮ? ᱤᱧ ᱢᱮᱱᱮ ᱮᱥᱠᱟᱨ ᱫᱚ ᱵᱟᱹᱧ ᱦᱮᱡ ᱟᱠᱟᱱᱟ᱾ ᱳ, ᱮᱸᱰᱮᱠᱷᱟᱱ ᱤᱧ ᱦᱚᱸ ᱥᱟᱶᱛᱤᱧ ᱦᱮᱡ ᱟᱠᱟᱱᱟ᱾ ᱧᱮᱞ ᱢᱮ ᱯᱷᱩᱞᱢᱩᱱᱤ, ᱟᱢ ᱡᱟᱦᱟᱸ ᱞᱟᱹᱜᱤᱫ ᱮᱢ ᱦᱮᱡ ᱟᱠᱟᱱᱟ, ᱴᱷᱤᱠ ᱤᱧ ᱦᱚᱸ ᱚᱱᱟ ᱞᱟᱹᱜᱤᱫ ᱜᱤᱧ ᱦᱮᱡ ᱟᱠᱟᱱᱟ᱾ ᱢᱮᱱᱮᱫ ᱴᱩᱭ ᱴᱩᱭ ᱴᱟᱵᱩ᱾ ᱱᱩᱭ ᱫᱚ ᱟᱪᱪᱷᱟ ᱵᱤᱫᱷᱩ ᱨᱟᱯᱟᱜ ᱦᱮᱨᱮᱞ ᱛᱚ ᱵᱟᱢ ᱯᱮᱲᱟᱜ ᱨᱮᱦᱚᱸ ᱡᱳᱨ ᱛᱮ ᱯᱮᱲᱟ ᱦᱚᱪᱚ ᱢᱮᱭᱟ᱾ ᱵᱟᱝ, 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 ᱵᱟᱝ᱾ ᱡᱳᱨ ᱛᱮᱫᱚ ᱵᱟᱝ, ᱵᱟᱹᱭ ᱵᱟᱹᱭ ᱛᱮ᱾ ᱢᱮᱱᱮᱫ ᱴᱩᱭ ᱴᱩᱭ ᱴᱟᱵᱩ᱾ ᱞᱟᱹᱭᱫᱟᱹᱧ, ᱪᱚᱞᱚ ᱥᱮ, ᱚᱱᱟ ᱜᱟᱡᱟᱲ ᱫᱟᱱᱟᱝ ᱥᱮᱫ ᱞᱟᱝ ᱥᱮᱱ ᱞᱮᱱ ᱜᱮ᱾ ᱟᱭᱩ, ᱚᱱᱟ ᱜᱟᱡᱟᱲ ᱨᱮ ᱡᱩᱫᱤ ᱯᱟᱡᱷᱟᱲ ᱢᱮᱱᱟᱭ ᱠᱷᱟᱱ? ᱮᱭᱟ, ᱚᱱᱟ ᱜᱟᱡᱟᱲ ᱨᱮᱫᱚ ᱤᱧ ᱜᱮᱛᱚ ᱢᱤᱫᱴᱟᱝ ᱯᱟᱡᱷᱟᱲ᱾ ᱟᱢ ᱫᱚ ᱦᱤᱡᱩᱜ ᱢᱮᱥᱮ ᱫᱮᱞᱟ᱾ ᱪᱚ, ᱚᱱᱟ ᱜᱟᱡᱟᱲ ᱢᱟ ᱥᱮᱫ᱾ ᱧᱮᱞ ᱢᱮ᱾ ᱮᱭᱟ, ᱦᱤᱡᱩᱜ ᱢᱮ᱾ ᱤᱧ ᱫᱚ ᱵᱟᱹᱧ ᱪᱟᱞᱟᱜᱼᱟ᱾ ᱟᱨ ᱦᱤᱡᱩᱜ ᱢᱮᱥᱮ ᱫᱮᱞᱟ, ᱦᱤᱡᱩᱜ ᱢᱮ᱾ ᱪᱚ, ᱚᱱᱟ ᱪᱟᱞᱟᱣ ᱞᱮᱱ ᱜᱮᱞᱟᱝ ᱥᱮ, ᱪᱚ, ᱚᱱᱟ ᱜᱟᱡᱟᱲ᱾ ᱟᱫᱚ ᱵᱟᱞᱟᱝ ᱪᱟᱞᱟᱜᱼᱟ, ᱱᱚᱰᱮ ᱞᱟᱝ ᱫᱩᱲᱩᱵ ᱞᱮᱱ ᱜᱮ᱾ ᱥᱤᱵᱟᱱᱤ, ᱞᱟᱸᱜᱟ ᱜᱮ ᱵᱩᱡᱷᱟᱹᱜ ᱠᱟᱱᱟ, ᱠᱟᱹᱴᱤᱡ ᱤᱧ ᱜᱤᱛᱤᱡ ᱞᱮᱱ ᱜᱮ᱾ ᱥᱩᱨᱚᱡᱽ, ᱱᱤᱛᱚᱜ ᱫᱚ ᱪᱮᱫ ᱞᱮᱠᱟᱢ ᱵᱩᱡᱷᱟᱹᱣ ᱮᱫᱟ? ᱟᱢᱟᱜ ᱦᱚᱲᱢᱚ ᱫᱚ ᱟᱹᱰᱤ ᱩᱨᱜᱩᱢ ᱜᱮᱭᱟ, ᱚᱱᱟᱛᱮ ᱟᱢᱟᱜ ᱦᱚᱵᱚᱨ ᱨᱮ ᱵᱚᱦᱚᱜ ᱫᱚᱦᱚ ᱠᱟᱛᱮ ᱡᱟᱹᱯᱤᱫ ᱥᱟᱱᱟᱧ ᱠᱟᱱᱟ᱾ ᱦᱳᱭ ᱥᱮ ᱪᱮᱛᱟ? ᱥᱟᱹᱨᱤᱢ ᱞᱟᱹᱭ ᱫᱟ ᱛᱚ? ᱮᱠᱟᱞ ᱥᱟᱹᱨᱤ᱾ ᱥᱩᱨᱚᱡᱽ, I love you, Suraj, I love you. ᱮᱭ ᱯᱷᱩᱞᱢᱩᱱᱤ, ᱯᱷᱩᱞᱢᱩᱱᱤ, ᱮᱭ, ᱦᱟᱱᱠᱤᱱ ᱠᱚᱭᱚᱜ ᱠᱤᱱ ᱢᱮ᱾ ᱟᱭᱩ! ᱯᱷᱩᱞᱢᱩᱱᱤ, ᱮᱭ ᱯᱷᱩᱞᱢᱩᱱᱤ᱾ ᱢᱟ, ᱪᱮᱫ ᱮᱢ ᱞᱟᱹᱭᱫᱟ? ᱞᱟᱹᱭᱫᱟᱹᱧ, ᱩᱱᱤ ᱥᱤᱵᱟᱱᱤ ᱞᱮᱠᱟ ᱢᱟᱥᱮ ᱤᱧ ᱢᱤᱫ ᱫᱷᱟᱣ ᱫᱩᱞᱟᱹᱲ ᱥᱟᱺᱦᱤᱡ ᱪᱚᱜ ᱜᱚᱜ ᱟᱹᱧ ᱢᱮ᱾ ᱨᱚᱝᱜᱚ ᱨᱟᱯᱟᱜ ᱦᱮᱨᱮᱞ, ᱵᱤᱲᱤ ᱰᱷᱩᱠᱟᱹ ᱰᱷᱩᱠᱟᱹ ᱛᱮ ᱵᱤᱨᱤ ᱵᱤᱨᱤ ᱢᱚᱪᱟ ᱥᱚ ᱠᱟᱱ ᱛᱟᱢᱟ, ᱟᱵᱟᱨᱤᱧ ᱪᱚᱜ ᱟᱭᱟ᱾ ᱢᱮᱱ ᱪᱚᱜ ᱢᱮ᱾ ᱮᱸᱜᱟᱛᱮ, ᱱᱩᱭ ᱫᱚ ᱪᱤᱠᱟᱹᱛᱤᱧ ᱯᱚᱴᱟᱣᱮᱭᱟ? ᱦᱟᱯᱮ, ᱦᱟᱯᱮ, ᱱᱩᱭ ᱫᱚ ᱴᱩᱭᱩ, ᱴᱩᱭ, ᱴᱟᱵᱩ᱾ ᱪᱟᱞᱟᱜ ᱠᱟᱹᱱᱟᱹᱧ᱾ ᱮᱭ ᱯᱷᱩᱞᱢᱩᱱᱤ, ᱠᱟᱛᱷᱟ ᱟᱸᱡᱚᱢ ᱞᱮᱢ ᱥᱮ᱾ ᱪᱮᱫ ᱫᱚᱢ ᱞᱟᱹᱭᱫᱟ? ᱞᱚᱜᱚᱱ ᱞᱟᱹᱭ ᱦᱚᱫ ᱛᱟᱢ, ᱤᱧᱟᱹᱜ ᱫᱚ ᱠᱟᱹᱢᱤ ᱢᱮᱱᱟᱜ ᱛᱤᱧᱟ᱾ ᱭᱟ, ᱫᱚᱦᱚ ᱠᱟᱛᱟᱢ ᱠᱟᱹᱢᱤ, ᱵᱟᱢ ᱧᱟᱢ ᱠᱚᱣᱟ ᱛᱤᱥ ᱨᱮᱦᱚᱸ ᱤᱧ ᱞᱮᱠᱟᱱ ᱢᱟᱹᱱᱢᱤ᱾ ᱛᱤᱱᱟᱹᱜ ᱮᱢ ᱡᱩᱞᱩᱜ ᱠᱟᱱᱟ ᱵᱟ, ᱮᱠᱫᱚᱢ ᱵᱤᱡᱽᱞᱤ ᱵᱟᱹᱛᱤ ᱞᱮᱠᱟ᱾ ᱭᱟ, ᱵᱤᱡᱽᱞᱤ ᱵᱟᱹᱛᱤ ᱵᱟᱝ ᱨᱮᱦᱚᱸ ᱤᱧ ᱫᱚ ᱪᱷᱟᱹᱛᱤᱠ ᱡᱟᱹᱛᱤ ᱫᱚ ᱵᱟᱝ ᱠᱟᱹᱱᱟᱹᱧ᱾ ᱤᱧ ᱫᱚ ᱮᱠᱟᱞ ᱠᱷᱟᱹᱴᱤ ᱥᱟᱱᱛᱟᱲ ᱡᱟᱹᱛᱤ ᱠᱟᱹᱱᱟᱹᱧ᱾ ᱟᱹᱲᱤᱥ ᱜᱮᱢ ᱧᱮᱞᱮᱭᱟ᱾ ᱨᱚᱝᱜᱚ ᱨᱟᱯᱟᱜ ᱦᱮᱨᱮᱞ, ᱵᱟᱹᱱᱩᱜ ᱛᱟᱢᱟ ᱦᱚᱲᱢᱚ? ᱭᱟ, ᱦᱚᱲᱢᱚ ᱵᱟᱹᱱᱩᱜ ᱨᱮᱦᱚᱸ ᱤᱧᱟᱹᱜ ᱫᱚ ᱢᱮᱱᱟᱜ ᱛᱤᱧᱟ ᱥᱟᱹᱨᱤ ᱥᱟᱨᱱᱟ ᱫᱷᱚᱨᱢᱚ᱾ ᱭᱟ, ᱟᱢ ᱫᱚ ᱢᱤᱫ ᱫᱷᱟᱣ ᱥᱤᱵᱤᱞᱟᱹᱧ ᱢᱮᱥᱮ ᱟᱨ ᱢᱤᱫ ᱫᱷᱟᱣ ᱫᱩᱞᱟᱹᱲᱟᱹᱧ ᱢᱮ᱾ ᱧᱮᱞ ᱢᱮ ᱱᱟᱠᱷᱟᱱ ᱪᱮᱫ ᱤᱧ ᱪᱤᱠᱟᱹᱭᱮᱫᱟ᱾ ᱵᱟᱝ, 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 ᱵᱟᱝ᱾ ᱪᱮᱫᱟᱜ, ᱪᱮᱫᱟᱜ, ᱪᱮᱫᱟᱜ? ᱞᱟᱹᱭᱫᱟᱹᱧ, ᱚᱱᱟ ᱜᱟᱡᱟᱲ ᱫᱟᱱᱟᱝ ᱥᱮᱫ ᱞᱟᱝ ᱥᱮᱱ ᱞᱮᱱᱠᱷᱟᱱ ᱵᱟᱝ ᱵᱩᱜᱤ ᱠᱚᱜᱼᱟ? ᱵᱤᱫᱷᱩ ᱨᱟᱯᱟᱜ ᱫᱚ ᱤᱭᱟᱹ ᱜᱮ, ᱤᱭᱟᱹ, ᱤᱭᱟᱹ᱾ ᱦᱤᱡᱩᱜ ᱢᱮᱥᱮ ᱫᱮᱞᱟ᱾ ᱵᱤᱫᱷᱩ ᱨᱟᱯᱟᱜ, ᱤᱧ ᱫᱚ ᱵᱟᱹᱧ ᱪᱟᱞᱟᱜᱼᱟ᱾ ᱭᱟ, ᱦᱤᱡᱩᱜ ᱢᱮᱥᱮ, ᱟᱞᱚ ᱥᱮᱢ ᱵᱚᱛᱚᱨᱚᱜᱼᱟ, ᱟᱞᱟᱝ ᱜᱮᱛᱚ ᱢᱮᱱᱟᱜ ᱞᱟᱝᱟ᱾ ᱦᱤᱡᱩᱜ ᱢᱮ ᱫᱮᱞᱟ, ᱦᱤᱡᱩᱜ᱾ ᱟᱭᱩᱱᱟᱹᱧ ᱜᱚᱡ ᱮᱱᱟ᱾ ᱢᱟᱭᱟ, ᱪᱤᱠᱟᱹᱭᱮᱱᱟᱢ ᱱᱟ? ᱟᱭᱩᱱᱟ, ᱟᱭᱩᱱᱟ, ᱟᱭᱩᱱᱟᱹᱧ ᱜᱚᱡ ᱮᱱᱟ᱾ ᱟᱨᱮ ᱯᱷᱩᱞᱢᱩᱱᱤ, ᱪᱤᱠᱟᱹᱭᱮᱱᱟᱢ, ᱪᱤᱠᱟᱹᱭᱮᱱᱟᱢ? ᱧᱮᱞ ᱛᱤᱧ ᱢᱮᱥᱮ, ᱪᱤᱠᱟᱹ ᱟᱠᱟᱱ ᱛᱤᱧᱟ? ᱟᱪᱪᱷᱟ, ᱟᱪᱪᱷᱟ, ᱦᱟᱯᱮ, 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 ᱦᱟᱯᱮ᱾ ᱧᱮᱞ ᱫᱟᱹᱧ, ᱧᱮᱞ᱾ ᱵᱤᱫᱷᱩ ᱨᱟᱯᱟᱜ ᱮᱸᱜᱟ, ᱪᱮᱫ ᱱᱟ ᱤᱭᱟᱹ ᱠᱟᱣᱫᱤᱧᱟ, ᱠᱷᱟᱸᱪᱟᱣ ᱠᱟᱣᱫᱤᱧᱟ ᱱᱟ᱾ ᱦᱟᱯᱮ, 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 ᱟᱭᱩ ᱜᱚᱧ ᱜᱚᱡ ᱮᱱᱟ᱾ ᱦᱟᱯᱮ, ᱧᱮᱞ ᱫᱟ, ᱧᱮᱞ ᱫᱟ, ᱦᱟᱯᱮ, ᱦᱟᱯᱮ᱾ ᱦᱟᱯᱮ, ᱛᱷᱤᱨᱚᱜ ᱢᱮ, ᱦᱟᱯᱮ᱾ ᱜᱚᱡ ᱮᱱᱟᱹᱧ ᱤᱧ ᱫᱚ᱾ ᱦᱟᱯᱮ, ᱦᱟᱯᱮ, ᱦᱟᱯᱮ᱾ ᱟᱭᱩ ᱜᱚᱧ ᱜᱚᱡ ᱮᱱᱟ᱾ ᱦᱟᱯᱮ, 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 ᱦᱟᱯᱮ᱾ ᱦᱟᱯᱮᱧ ᱧᱮᱞ ᱫᱟ᱾ ᱟᱭᱳ᱾ ᱦᱟᱯᱮ ᱛᱷᱤᱨᱚᱜ ᱢᱮᱥᱮ, ᱧᱮᱞ ᱫᱟᱹᱧ ᱟᱠᱟᱱ᱾ ᱜᱚᱡ ᱮᱱᱟᱹᱧ, ᱟᱭᱳ᱾ ᱫᱮᱠᱷᱤ, ᱫᱮᱠᱷᱤ, ᱫᱮᱠᱷᱤ᱾ ᱮᱠᱟᱞᱛᱮ, ᱮᱠᱟᱞᱛᱮ ᱴᱩᱭᱩ ᱴᱩᱭ ᱛᱟᱹᱵᱩᱜ ᱟᱠᱟᱱ ᱫᱚ᱾ ᱢᱟᱭᱟᱢ ᱮᱠᱟᱞᱛᱮ ᱡᱚᱨᱚ ᱟᱠᱟᱱᱟ᱾ ᱦᱟᱯᱮ, ᱦᱟᱯᱮ, ᱦᱟᱯᱮ᱾ ᱪᱮᱫ ᱤᱧ ᱪᱤᱠᱟᱹ ᱫᱟᱲᱮᱭᱟᱜᱼᱟ? ᱧᱮᱞ ᱫᱟᱹᱧ᱾ ᱦᱟᱯᱮ, ᱦᱟᱯᱮ᱾ ᱟᱭᱳ, ᱤᱧ ᱜᱚᱡ ᱮᱱᱟ᱾ ᱦᱟᱯᱮ, ᱦᱟᱯᱮ, ᱦᱟᱯᱮ᱾ ᱦᱮᱸ᱾ ᱢᱟ, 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 ᱡᱟᱸᱜᱟ, ᱡᱟᱸᱜᱟ ᱛᱩᱞ ᱛᱟᱢ, ᱡᱟᱸᱜᱟ ᱛᱩᱞ ᱛᱟᱢ᱾ ᱦᱮᱸ, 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 ᱦᱮᱸ᱾ ᱦᱟᱯᱮ, ᱦᱟᱯᱮ, ᱦᱟᱯᱮ᱾ ᱟᱭᱳ, ᱤᱧ ᱜᱚᱡ ᱮᱱᱟ᱾ ᱛᱷᱤᱨᱚᱜ ᱢᱮ, ᱛᱷᱤᱨᱚᱜ ᱢᱮ᱾ ᱦᱟᱯᱮ᱾ ᱛᱷᱤᱨ ᱛᱟᱢ᱾ ᱦᱟᱯᱮ, ᱦᱟᱯᱮ᱾ ᱟᱨ ᱠᱟᱹᱴᱤᱡ ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱱᱚᱜᱼᱚᱭ ᱛᱚ, ᱱᱚᱜᱼᱚᱭ ᱛᱚ ᱦᱩᱭ ᱜᱚᱜ ᱠᱟᱱᱟ᱾ ᱮᱠᱷᱚᱱᱳ ᱵᱟᱝ ᱩᱰᱩᱠ ᱪᱟᱵᱟ ᱟᱠᱟᱱᱟ᱾ ᱵᱤᱫᱩ ᱨᱟᱯᱟᱜ ᱫᱚ ᱟᱞᱚᱢ ᱡᱚᱴᱮᱫ ᱛᱤᱧᱟ᱾ ᱦᱟᱯᱮ ᱥᱮ, ᱚᱱᱟ ᱩᱰᱩᱠ ᱦᱩᱭᱩᱜᱼᱟ ᱛᱚ᱾ ᱩᱰᱩᱠ ᱦᱩᱭᱩᱜᱼᱟ, ᱦᱟᱯᱮ, ᱦᱟᱯᱮ, ᱦᱟᱯᱮ᱾ ᱚᱸᱰᱮ ᱥᱟᱢᱵᱟᱣ ᱠᱟᱛᱮ ᱩᱰᱩᱠ ᱦᱩᱭᱩᱜᱼᱟ᱾ ᱦᱟᱯᱮ, ᱛᱷᱤᱨᱚᱜ ᱢᱮ᱾ ᱵᱤᱫᱩ ᱨᱟᱯᱟᱜ ᱫᱚ ᱵᱩᱛᱩᱨ ᱵᱷᱩᱜᱟᱹᱜ ᱛᱮ ᱫᱚ ᱠᱟᱱ ᱪᱚ, ᱢᱮᱫ ᱫᱚ ᱵᱟᱹᱱᱩᱜ ᱛᱟᱭᱟ᱾ ᱛᱷᱤᱨᱚᱜ ᱢᱮ, ᱛᱷᱤᱨᱚᱜ ᱢᱮ᱾ ᱢᱟᱭᱟᱢ ᱡᱚᱨᱚᱜ ᱠᱟᱱᱟ᱾ ᱦᱮᱸ, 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 ᱦᱮᱸ᱾ ᱢᱟᱭᱟᱢ ᱫᱚ ᱡᱚᱨᱚᱜ ᱠᱟᱱᱟ, ᱧᱮᱞ ᱫᱟᱹᱧ᱾ ᱵᱤᱫᱩ ᱨᱟᱯᱟᱜ ᱫᱚ᱾ ᱦᱮᱸ, ᱦᱟᱯᱮ, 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 ᱦᱟᱯᱮ᱾ ᱱᱤᱛᱚᱜ ᱫᱚ ᱧᱮᱞ ᱢᱮᱥᱮᱧ ᱩᱰᱩᱠ ᱮᱫᱟ᱾ ᱵᱷᱩᱜᱟᱹᱜ ᱫᱚ ᱵᱟᱝ ᱧᱮᱞ ᱫᱚ ᱚᱠᱟᱨᱮᱢ ᱥᱟᱢᱵᱟᱣ ᱮᱫᱟ? ᱦᱚᱸᱜᱼᱚᱭ ᱛᱚ, ᱦᱚᱸᱜᱼᱚᱭ ᱛᱚ, ᱦᱚᱸᱜᱼᱚᱭ ᱧᱮᱞ ᱧᱟᱢ ᱮᱫᱟ ᱠᱟᱹᱴᱤᱡ ᱠᱟᱹᱴᱤᱡ᱾ ᱩᱱ ᱢᱟᱨᱟᱝ ᱵᱷᱩᱜᱟᱹᱜ ᱨᱮᱦᱚᱸ ᱵᱟᱝ ᱵᱚᱞᱚᱱ ᱠᱟᱱᱟ᱾ ᱦᱟᱯᱮ, ᱦᱟᱯᱮ ᱡᱳᱨ ᱧᱚᱜ ᱠᱟᱹᱴᱤᱡ ᱴᱷᱮᱞᱟᱣ ᱦᱩᱭᱩᱜᱼᱟ᱾ ᱵᱤᱫᱩ ᱫᱚ ᱵᱟᱢ ᱧᱮᱞ ᱧᱟᱢ ᱮᱫᱟ ᱵᱷᱩᱜᱟᱹᱜ ᱫᱚ? ᱦᱩᱭ ᱜᱚᱜ ᱠᱟᱱᱟ᱾ ᱦᱟᱯᱮ, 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 ᱦᱟᱯᱮ᱾ ᱦᱟᱯᱮ, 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 ᱦᱟᱯᱮ᱾ ᱵᱤᱫᱩ ᱨᱟᱯᱟᱜ ᱦᱮᱨᱮᱞ ᱟᱢ ᱫᱟᱨᱟ ᱛᱮᱫᱚ ᱵᱟᱝ ᱦᱩᱭᱩᱜᱼᱟ᱾ ᱮᱴᱟᱜ ᱦᱮᱨᱮᱞ ᱴᱷᱮᱱ ᱜᱩᱛᱩ ᱠᱟᱛᱮ ᱡᱟᱹᱱᱩᱢᱤᱧ ᱩᱰᱩᱝ᱾ ᱪᱮᱫ, ᱪᱮᱫ? ᱤᱧ ᱛᱟᱦᱮᱱ ᱛᱮ ᱮᱴᱟᱜ ᱦᱮᱨᱮᱞ ᱴᱷᱮᱱᱮᱢ ᱜᱩᱛᱩ ᱦᱚᱪᱚᱜᱼᱟ? ᱢᱚᱴᱤ ᱵᱟᱝ ᱜᱟᱱᱚᱜᱼᱟ, ᱢᱚᱴᱤ ᱵᱟᱝ ᱜᱟᱱᱚᱜᱼᱟ᱾ ᱪᱟᱞᱟᱜ ᱠᱟᱹᱱᱟᱹᱧ᱾ ᱮ ᱥᱩᱭ, ᱤᱫᱤ ᱛᱚᱨᱟᱧ ᱢᱮᱭᱟ᱾ ᱪᱮᱞᱮ? ᱟᱯᱮ ᱢᱟᱹᱭᱡᱩ ᱦᱚᱯᱚᱱ ᱫᱚ ᱟᱞᱮ ᱦᱮᱨᱮᱞ ᱦᱚᱯᱚᱱ ᱪᱷᱟᱲᱟ ᱜᱚᱛᱤ ᱵᱟᱹᱱᱩᱜ ᱛᱟᱯᱮᱭᱟ᱾ ᱟᱨ ᱟᱞᱮ ᱦᱮᱨᱮᱞ ᱦᱚᱯᱚᱱ ᱵᱟᱝᱠᱷᱟᱱ ᱢᱟᱹᱭᱡᱩ ᱦᱚᱯᱚᱱᱟᱜ ᱴᱩᱠᱩᱡ ᱫᱚ ᱵᱟᱝ ᱪᱚᱸᱫᱟᱜᱼᱟ᱾ ᱵᱩᱡᱷᱟᱹᱣ ᱠᱮᱫᱟᱢ? ᱪᱚᱞᱚ, ᱪᱚᱞᱚ ᱵᱮᱨᱮᱫ ᱢᱮ᱾ ᱵᱤᱫᱷᱩ ᱨᱟᱯᱟᱜ ᱫᱚ ᱰᱟᱭᱞᱚᱜ ᱜᱮᱢ ᱛᱮᱭᱟᱨ ᱥᱮ ᱤᱫᱤᱧᱟᱢ? ᱟᱨᱮ ᱪᱚᱞᱚ ᱵᱮᱨᱮᱫ ᱢᱮ᱾ ᱢᱟ᱾ ᱪᱚᱞᱚ ᱥᱟᱵᱚᱜ ᱢᱮ᱾ ᱩᱭ, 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 ᱜᱚᱡ ᱱᱟ, ᱜᱚᱡ ᱱᱟ᱾ ᱦᱮᱸ, ᱛᱟᱲᱟᱢ ᱢᱮᱥᱮ ᱵᱷᱟᱜᱮ ᱴᱷᱤᱠ, ᱤᱧ ᱴᱷᱮᱱ ᱛᱚ ᱥᱟᱵᱚᱜ ᱢᱮ ᱵᱷᱟᱜᱮ ᱴᱷᱤᱠ᱾ ᱥᱩᱨᱟᱹᱡᱽ, ᱟᱢ ᱞᱚᱜᱚᱱ ᱟᱞᱮ ᱚᱲᱟᱜ ᱠᱷᱚᱱ ᱤᱫᱤᱧ ᱢᱮ᱾ ᱜᱟᱯᱟ ᱧᱤᱫᱟᱹ ᱨᱚᱵᱤ ᱥᱟᱶ ᱤᱧᱟᱹᱜ ᱵᱟᱯᱞᱟ ᱦᱩᱭᱩᱜ ᱛᱤᱧᱟᱹ᱾ ᱦᱤᱡᱩᱜ ᱠᱟᱱᱟᱢ ᱛᱚ? ᱥᱤᱵᱟᱱᱤ, ᱟᱢ ᱫᱚ ᱪᱮᱫ ᱦᱚᱸ ᱟᱞᱚᱢ ᱵᱷᱟᱹᱵᱤᱛᱚᱜᱼᱟ ᱥᱤᱵᱟᱱᱤ᱾ ᱤᱧ ᱞᱚᱜᱚᱱ ᱥᱮᱱ ᱠᱟᱛᱮ ᱟᱢ ᱞᱟᱝ ᱟᱹᱜᱩᱭᱮᱫ ᱢᱮᱭᱟ᱾ ᱟᱞᱚᱢ ᱵᱷᱟᱹᱵᱤᱛᱚᱜᱼᱟ ᱥᱤᱵᱟᱱᱤ, ᱟᱢ ᱫᱚ ᱟᱞᱚᱢ ᱵᱷᱟᱹᱵᱤᱛᱚᱜᱼᱟ᱾ ᱢᱮᱱᱠᱷᱟᱱ ᱥᱤᱵᱟᱱᱤ ᱫᱚ ᱪᱟᱞᱟᱣᱱᱟᱭ ᱚᱠᱟᱛᱮ? ᱩᱠᱩᱨ ᱜᱚ, ᱟᱸᱡᱚᱢ ᱮᱫᱟᱢ ᱵᱤᱴᱤ ᱟᱯᱟ? ᱩᱠᱩᱨ ᱜᱚ, ᱟᱸᱡᱚᱢ ᱫᱟᱢ ᱵᱤᱴᱤ ᱟᱯᱟ? ᱥᱤᱵᱟᱱᱤ ᱚᱲᱟᱜ ᱨᱮ ᱵᱟᱹᱱᱩᱜ ᱜᱮᱭᱟ᱾ ᱥᱤᱵᱟᱱᱤ ᱵᱟᱹᱱᱩᱜ ᱜᱮᱭᱟ? ᱵᱟᱝ᱾ ᱚ, ᱩᱱᱤ ᱥᱟᱞᱟ ᱥᱩᱠᱨᱤ ᱦᱚᱯᱚᱱ ᱥᱩᱨᱟᱹᱡᱽ ᱜᱮ ᱡᱟᱹᱱᱤᱡ ᱵᱟᱜᱟᱣ ᱤᱫᱤ ᱠᱟᱫᱮᱭᱟ᱾ ᱦᱟᱯᱮ, ᱱᱤᱛ ᱜᱤᱧ ᱯᱷᱳᱱ ᱞᱮᱜᱮ᱾ ᱟᱨᱮ ᱜᱩᱨᱩ, ᱵᱮᱥᱨᱟ ᱜᱚᱢᱠᱮ ᱯᱷᱳᱱ ᱟᱠᱟᱫ ᱵᱚᱱᱟᱭ᱾ ᱭᱟ ᱫᱮᱱ, ᱞᱚᱜᱚᱱ ᱤᱢᱟᱹᱧ ᱢᱮ ᱫᱮᱱ᱾ ᱦᱮᱸ, ᱢᱟ ᱞᱟᱹᱭ ᱵᱤᱱ᱾ ᱦᱮᱞᱳ, ᱚᱠᱚᱭ ᱯᱟᱡᱷᱟᱲ? ᱦᱮᱸ, ᱤᱧ ᱵᱮᱥᱨᱟ ᱜᱚᱢᱠᱮᱧ ᱞᱟᱹᱭᱫᱟ᱾ ᱞᱟᱹᱭᱫᱟᱹᱧ ᱩᱱᱤ ᱥᱩᱠᱨᱤ ᱦᱚᱯᱚᱱ ᱥᱩᱨᱟᱹᱡᱽ ᱡᱟᱹᱱᱤᱡ ᱤᱧ ᱦᱚᱯᱚᱱ ᱮᱨᱟᱭ ᱵᱟᱜᱟᱣ